ᱟᱴᱷᱣᱟᱨ ᱨᱮᱭᱟᱜ ᱵᱟᱥᱠᱮ ᱫᱟᱸᱥᱟᱭ ᱱᱟᱡᱟᱨᱟ ᱵᱚᱱ ᱧᱮᱞᱮᱜᱼᱟ᱾ ᱟᱹᱰᱤ ᱜᱟᱱ ᱵᱷᱤᱲ ᱢᱮᱱᱟᱜᱼᱟ ᱟᱨ ᱛᱮᱦᱮᱧ ᱫᱚ ᱫᱟᱸᱥᱟᱭ ᱯᱚᱨᱚᱵᱽ ᱨᱮᱭᱟᱜ ᱵᱟᱥᱠᱮ ᱢᱟᱦᱟ ᱠᱟᱱᱟ᱾ ᱧᱮᱞᱮᱜᱼᱟ ᱵᱚᱱ ᱡᱟᱦᱟᱸ ᱛᱤᱱᱟᱹᱜ ᱜᱮ ᱱᱚᱰᱮ ᱵᱷᱤᱲ ᱢᱮᱱᱟᱜᱼᱟ, ᱡᱟᱹᱥᱛᱤ ᱠᱟᱛᱮ 90% ᱦᱚᱲ ᱫᱚ ᱮᱠᱮᱱ ᱥᱟᱱᱛᱟᱲ ᱠᱟᱱᱟ ᱠᱚ᱾ ᱢᱮᱱᱠᱷᱟᱱ ᱡᱟᱦᱟᱸ ᱛᱤᱱᱟᱹᱜ ᱢᱮᱞᱟ, ᱯᱟᱛᱟ, ᱪᱷᱟᱛᱟ ᱮᱢᱟᱱ ᱠᱚᱨᱮ ᱫᱚ ᱟᱹᱰᱤ ᱡᱟᱹᱥᱛᱤ ᱥᱟᱱᱛᱟᱲ ᱵᱚᱱ ᱵᱷᱤᱲᱮᱜᱼᱟ᱾ ᱢᱮᱱᱠᱷᱟᱱ ᱟᱵᱚᱣᱟᱜ ᱥᱚᱨᱠᱟᱨ ᱴᱷᱮᱱ ᱠᱷᱚᱱ ᱥᱟᱝᱵᱤᱫᱷᱟᱱᱤᱠ ᱦᱚᱠ ᱞᱟᱹᱜᱤᱫ, ᱟᱵᱚᱣᱟᱜ ᱟᱹᱭᱫᱟᱹᱨᱤ ᱧᱟᱢ ᱞᱟᱹᱜᱤᱫ ᱪᱮᱫ ᱱᱤᱝᱠᱟ ᱟᱵᱚ ᱵᱚᱱ ᱵᱷᱤᱲᱮᱜᱼᱟ? ᱡᱟᱦᱟᱸ ᱛᱤᱱᱟᱹᱜ ᱜᱮᱵᱚᱱ ᱧᱮᱞᱮᱜᱼᱟ, ᱢᱮᱞᱟ, ᱯᱟᱛᱟ, ᱪᱷᱟᱛᱟ ᱟᱹᱰᱤ ᱜᱟᱱ ᱵᱷᱤᱲ ᱫᱩᱲᱩᱵ, ᱢᱮᱱᱠᱷᱟᱱ ᱟᱵᱚᱣᱟᱜ ᱥᱟᱝᱵᱤᱫᱷᱟᱱᱤᱠ ᱞᱟᱹᱜᱤᱫ ᱫᱚ ᱟᱵᱚ ᱫᱚ ᱪᱟᱯᱟ ᱫᱩᱲᱩᱵ᱾ ᱱᱚᱰᱮ ᱪᱮᱞᱟ ᱜᱩᱨᱩ ᱠᱚᱦᱚᱸ ᱠᱚ ᱮᱱᱮᱡ ᱠᱟᱱᱟ ᱟᱨ ᱥᱩᱨ ᱠᱟᱛᱮ ᱦᱟᱸᱜ ᱵᱚᱱ ᱧᱮᱞᱮᱫ ᱠᱚᱣᱟ᱾ ᱟᱨ ᱦᱟᱱᱟᱴᱟᱜ ᱯᱟᱱᱰᱟᱞ ᱡᱟᱦᱟᱸ ᱢᱮᱱᱟᱜᱼᱟ, ᱚᱱᱟ ᱫᱚ ᱫᱩᱨᱜᱟ ᱢᱚᱱᱫᱤᱨ ᱯᱟᱱᱰᱟᱞ ᱠᱟᱱᱟ᱾ ᱱᱚᱰᱮ ᱩᱱᱟᱹᱜ ᱥᱟᱸᱜᱮ ᱵᱷᱤᱲ ᱢᱮᱱᱟᱜᱼᱟ, ᱡᱟᱦᱟᱸ ᱫᱚ ᱛᱟᱲᱟᱢ ᱯᱟᱨᱚᱢ ᱞᱟᱹᱜᱤᱫ ᱟᱹᱰᱤ ᱢᱩᱥᱠᱤᱞᱟ᱾ ᱧᱮᱞᱟ ᱠᱚ ᱦᱟᱱᱮ ᱜᱟᱹᱰᱤ ᱠᱚ ᱦᱤᱡᱩᱜ ᱥᱮᱱᱚᱜ ᱠᱟᱱᱟ᱾ ᱟᱨ ᱱᱚᱣᱟ ᱯᱮᱴᱣᱟᱨ ᱯᱨᱚᱠᱷᱚᱸᱰ ᱨᱮᱭᱟᱜ ᱫᱩᱨᱜᱟ ᱢᱚᱱᱫᱤᱨ ᱡᱟᱦᱟᱸ ᱫᱟᱥᱟᱨᱟ ᱯᱚᱨᱚᱵᱽ ᱠᱟᱱᱟ, ᱤᱧ ᱫᱚ ᱵᱟᱥᱠᱮ ᱫᱟᱸᱥᱟᱭ᱾ ᱟᱨ ᱵᱟᱥᱠᱮ ᱫᱟᱸᱥᱟᱭ ᱨᱮ ᱡᱟᱦᱟᱸ ᱛᱤᱱᱟᱹᱜ ᱜᱮᱵᱚᱱ ᱧᱮᱞᱟ ᱵᱷᱤᱲ, ᱡᱚᱛᱚ 90% ᱥᱟᱱᱛᱟᱲᱟᱜ ᱵᱷᱤᱲ ᱠᱟᱱᱟ᱾ ᱡᱟᱦᱟᱸ ᱫᱚ ᱱᱚᱜᱼᱚᱭ ᱵᱚᱱ ᱧᱮᱞᱮᱜᱼᱟ, ᱟᱹᱰᱤ ᱜᱟᱱ ᱵᱷᱤᱲ ᱢᱮᱱᱟᱜᱼᱟ᱾ ᱫᱟᱸᱥᱟᱭ ᱮᱱᱮᱡ ᱦᱩᱭᱩᱜ ᱠᱟᱱᱟ᱾ ᱟᱨ ᱱᱚᱣᱟ ᱫᱟᱸᱥᱟᱭ ᱮᱱᱮᱡ ᱨᱮ ᱡᱟᱦᱟᱸ ᱪᱮᱞᱟ ᱜᱩᱨᱩ ᱢᱟᱠᱚ ᱮᱱᱮᱡ ᱠᱟᱱ ᱜᱮ, ᱢᱮᱱᱠᱷᱟᱱ ᱵᱚᱱ ᱧᱮᱞ ᱧᱟᱢᱮᱫ ᱠᱟᱱ ᱱᱚᱰᱮ ᱠᱩᱲᱤ ᱜᱤᱫᱽᱨᱟᱹ ᱠᱚᱦᱚᱸ ᱠᱚ ᱮᱱᱮᱡ ᱠᱟᱱᱟ᱾ ᱟᱫᱚ ᱱᱩᱱᱟᱹᱜ ᱵᱷᱤᱲ ᱛᱟᱞᱟᱨᱮ ᱡᱟᱦᱟᱸ ᱱᱩᱱᱟᱹᱜ ᱵᱷᱤᱲ ᱛᱟᱞᱟᱨᱮ ᱠᱚᱲᱟ ᱟᱨ ᱠᱩᱲᱤ ᱢᱤᱫ ᱜᱮ ᱥᱟᱵ ᱠᱟᱛᱮ ᱠᱚ ᱮᱱᱮᱡ ᱠᱟᱱᱟ᱾ ᱟᱯᱮ ᱪᱮᱫ ᱯᱮ ᱵᱟᱲᱟᱭᱟ? ᱮᱱᱮᱡ ᱨᱮᱭᱟᱜ ᱩᱪᱤᱛ ᱠᱟᱱᱟ ᱥᱮ ᱵᱟᱝ ᱠᱟᱱᱟ? ᱟᱵᱚᱣᱟᱜ ᱡᱩᱫᱤ ᱠᱟᱞᱪᱟᱨ ᱱᱚᱝᱠᱟ ᱫᱤᱠᱩ ᱥᱚᱢᱟᱡᱽ ᱨᱮ ᱟᱹᱰᱤ ᱢᱮᱱᱠᱷᱟᱱ ᱫᱤᱠᱩ ᱠᱚ ᱪᱮᱫ ᱠᱚ ᱵᱩᱡᱷᱟᱹᱣᱟ? ᱱᱚᱣᱟ ᱠᱚᱫᱚ ᱟᱫᱚ ᱱᱚᱣᱟ ᱫᱚ ᱩᱪᱤᱛ ᱵᱟᱝ ᱠᱟᱱᱟ᱾ ᱟᱹᱨᱥᱤ ᱟᱦᱞᱟ ᱭᱩᱴᱩᱵᱽ ᱪᱮᱱᱮᱞ ᱨᱮ ᱡᱟᱦᱟᱸ ᱧᱮᱧᱮᱞᱤᱭᱟᱹ ᱡᱚᱛᱚ ᱜᱮ ᱥᱟᱹᱜᱩᱱ ᱫᱟᱨᱟᱢ ᱢᱮᱱᱟᱜ ᱵᱚᱱᱟ᱾ ᱟᱨ ᱱᱚᱣᱟ ᱯᱮᱴᱣᱟᱨ ᱨᱮᱭᱟᱜ ᱵᱟᱥᱠᱮ ᱫᱟᱸᱥᱟᱭ ᱠᱟᱱᱟ᱾ ᱟᱨ ᱱᱚᱣᱟ ᱵᱟᱥᱠᱮ ᱫᱟᱸᱥᱟᱭ ᱨᱮ ᱧᱮᱞᱮᱫ ᱠᱚᱣᱟ ᱵᱚᱱ ᱢᱤᱫᱴᱮᱱ ᱢᱮᱞ ᱯᱷᱤᱢᱮᱞ, ᱢᱮᱱᱫᱚ ᱠᱚᱲᱟ ᱥᱟᱞᱟᱜ ᱠᱩᱲᱤ ᱠᱚ ᱮᱱᱮᱡ ᱠᱟᱱᱟ᱾ ᱟᱨ ᱱᱩᱱᱟᱹᱜ ᱢᱟᱨᱟᱝ ᱵᱷᱤᱲ ᱨᱮ, ᱛᱚᱵᱮ ᱱᱚᱰᱮ ᱜᱚᱢᱠᱮ ᱢᱮᱱᱟᱭᱟ ᱡᱟᱦᱟᱸ ᱵᱤᱥᱩᱱᱜᱟᱲ ᱥᱮᱫ ᱠᱷᱚᱱ᱾ ᱜᱚᱢᱠᱮ, ᱥᱟᱹᱜᱩᱱ ᱡᱚᱦᱟᱨ᱾ ᱟᱨ ᱛᱤᱦᱤᱧ ᱡᱟᱦᱟᱸ ᱱᱚᱣᱟ ᱧᱮᱞ ᱧᱟᱢᱚᱜ ᱠᱟᱱᱟ ᱥᱟᱝᱥᱠᱨᱤᱛᱤᱠ ᱟᱵᱚᱣᱟᱜ, ᱢᱮᱱᱟ ᱵᱚᱱ ᱟᱵᱚ ᱫᱚ ᱯᱟᱨᱚᱢᱯᱚᱨᱤᱠ ᱠᱟᱱᱟ, ᱢᱮᱱᱠᱷᱟᱱ ᱫᱤᱠᱩ ᱛᱟᱞᱟᱨᱮ ᱠᱚᱲᱟ ᱥᱟᱞᱟᱜ ᱠᱩᱲᱤ ᱢᱤᱫ ᱴᱷᱮᱱ ᱵᱚᱱ ᱮᱱᱮᱡᱼᱟ ᱥᱟᱢᱩᱦᱤᱠ, ᱱᱚᱣᱟ ᱫᱚ ᱪᱮᱫ ᱞᱮᱠᱟ ᱫᱨᱤᱥᱴᱤ ᱛᱮ ᱟᱢᱮᱢ ᱧᱮᱞᱮᱫ ᱛᱟᱵᱚᱣᱟ? ᱱᱚᱣᱟ ᱫᱚ ᱢᱤᱫ ᱦᱤᱥᱟᱹᱵ ᱛᱮ ᱧᱮᱞᱮᱫ ᱠᱷᱟᱱ ᱫᱚ ᱠᱷᱟᱨᱟᱯ ᱜᱮᱭᱟ᱾ ᱡᱮᱭᱥᱮ ᱱᱚᱣᱟ ᱫᱚ ᱯᱮᱴᱣᱟᱨ ᱢᱮᱞᱟ ᱠᱟᱱᱟ, ᱢᱮᱞᱟ ᱴᱟᱺᱰᱤ ᱫᱚ ᱱᱤᱝᱠᱟᱹ ᱵᱟᱝ ᱦᱩᱭᱩᱜ ᱪᱟᱹᱦᱤ᱾ ᱟᱵᱚ ᱟᱛᱳ ᱨᱮ ᱥᱚᱦᱨᱟᱭ, ᱞᱟᱜᱽᱲᱮ, ᱵᱟᱯᱞᱟ, ᱵᱤᱦᱟᱹ ᱨᱮᱫᱚ ᱡᱮᱞᱮᱠᱟ ᱮᱱᱮᱡ ᱠᱟᱱ ᱨᱮᱦᱚᱸ, ᱵᱟᱹᱠᱤ ᱱᱚᱣᱟ ᱫᱚ ᱱᱤᱝᱠᱟᱹ ᱵᱟᱝ ᱦᱩᱭᱩᱜ ᱪᱟᱹᱦᱤ᱾ ᱟᱨ ᱡᱚᱛᱚ ᱠᱚ ᱧᱮᱞᱮᱫ ᱠᱟᱱ ᱜᱮᱭᱟ ᱵᱚᱱ ᱱᱚᱜᱼᱚᱭ ᱱᱚᱝᱠᱟ ᱟᱵᱚ ᱥᱟᱱᱛᱟᱲᱟᱜ ᱟᱹᱨᱤᱪᱟᱹᱞᱤ᱾ ᱟᱨ ᱪᱮᱫᱟᱜ ᱵᱟᱝ ᱦᱩᱭᱩᱜ ᱪᱟᱹᱦᱤ, ᱱᱚᱣᱟ ᱵᱟᱨᱮᱛᱮ ᱪᱮᱫ ᱥᱚᱪ ᱢᱮᱱᱟᱜᱼᱟ? ᱪᱮᱫᱟᱜ ᱵᱟᱝ ᱦᱩᱭᱩᱜ ᱪᱟᱹᱦᱤ, ᱱᱚᱣᱟ ᱫᱚ ᱡᱮᱥᱮ ᱱᱚᱣᱟ ᱫᱚ ᱠᱚᱲᱟ ᱦᱚᱯᱚᱱᱟᱜ ᱠᱟᱱᱟ᱾ ᱠᱚᱲᱟ ᱦᱚᱯᱚᱱᱟᱜ ᱥᱚᱢᱟᱡᱽ ᱨᱮ ᱠᱩᱲᱤ ᱜᱤᱫᱽᱨᱟᱹ ᱫᱚ ᱱᱚᱣᱟ ᱫᱚ ᱵᱟᱝ ᱦᱩᱭᱩᱜ ᱪᱟᱹᱦᱤ᱾ ᱦᱮᱸ᱾ ᱱᱚᱣᱟ ᱫᱚ ᱵᱟᱦᱨᱮ ᱠᱟᱱᱟ, ᱢᱮᱞᱟ ᱠᱟᱱᱟ, ᱪᱷᱟᱛᱟ ᱠᱟᱱᱟ᱾ ᱦᱮᱸ᱾ ᱚᱱᱟ ᱠᱷᱟᱹᱛᱤᱨ ᱛᱮ ᱱᱚᱝᱠᱟ ᱫᱚ ᱵᱟᱝ ᱦᱩᱭᱩᱜ ᱪᱟᱹᱦᱤ᱾ ᱥᱟᱹᱨᱤᱭᱟᱜ ᱜᱮ, ᱥᱟᱹᱨᱤ ᱜᱮᱵᱚᱱ ᱧᱮᱞᱮᱜᱼᱟ, ᱡᱟᱦᱟᱸ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱪᱮᱛᱟᱱ ᱨᱮ, ᱟᱵᱚ ᱪᱮᱛᱟᱱ ᱨᱮ ᱚᱱᱭᱟᱭ ᱚᱛᱛᱟᱪᱟᱨ ᱦᱩᱭᱩᱜ ᱠᱟᱱ ᱛᱟᱵᱚᱣᱟ, ᱢᱮᱱᱠᱷᱟᱱ ᱱᱤᱛᱚᱜ ᱵᱚᱱ ᱧᱮᱞ ᱮᱫᱟ ᱢᱮᱞ ᱯᱷᱤᱢᱮᱞ, ᱢᱟᱱᱮ ᱠᱚᱲᱟ ᱥᱟᱞᱟᱜ ᱠᱩᱲᱤ ᱫᱤᱠᱩ ᱛᱟᱞᱟ ᱨᱮᱠᱚ ᱮᱱᱮᱡᱼᱟ, ᱛᱚ ᱟᱵᱚ ᱫᱤᱠᱩ ᱴᱷᱮᱱ ᱟᱵᱚ ᱪᱮᱫ ᱞᱮᱠᱟ ᱵᱚᱱ ᱧᱮᱞᱮᱫ ᱠᱚᱣᱟ ᱠᱚ? ᱚᱱᱟ ᱠᱷᱟᱹᱛᱤᱨ ᱱᱤᱛᱚᱜ ᱡᱟᱦᱟᱸ ᱛᱤᱱᱟᱹᱜ ᱜᱮ ᱟᱵᱚ ᱵᱚᱱ ᱧᱮᱞ ᱮᱫᱟ, ᱡᱟᱦᱟᱸ ᱢᱤᱫᱴᱮᱱ ᱰᱚᱢᱮᱥᱴᱤᱠ ᱨᱮᱯ ᱡᱟᱦᱟᱸ ᱢᱮᱱᱟᱜ ᱠᱚᱣᱟ, ᱯᱟᱞᱛᱩ ᱠᱩᱛᱛᱟ ᱟᱵᱚ ᱟᱹᱫᱤᱵᱟᱹᱥᱤ ᱠᱚ ᱪᱮᱛᱟᱱ ᱨᱮ ᱟᱵᱚᱣᱟᱜ ᱤᱡᱽᱡᱚᱛ ᱵᱟᱹᱱᱩᱜᱼᱟ᱾ ᱥᱟᱹᱨᱤ ᱠᱚ ᱥᱮ? ᱥᱟᱹᱨᱤ ᱠᱟᱛᱷᱟ, ᱥᱟᱹᱨᱤ ᱚᱱᱟ ᱠᱟᱛᱷᱟ᱾ ᱢᱤᱫᱴᱮᱱ ᱢᱮᱞᱟ ᱨᱮᱭᱟᱜ ᱵᱷᱤᱲ ᱛᱟᱞᱟᱨᱮ ᱢᱮᱞ ᱯᱷᱤᱢᱮᱞ, ᱠᱚᱲᱟ ᱥᱟᱞᱟᱜ ᱠᱩᱲᱤ ᱥᱟᱶᱛᱮ ᱮᱱᱮᱡ ᱫᱚ ᱵᱟᱝ ᱦᱩᱭᱩᱜ ᱪᱟᱹᱦᱤ᱾ ᱚᱱᱩᱪᱤᱛ ᱠᱟᱱᱟ, ᱢᱟᱱᱮ ᱵᱟᱝ ᱦᱩᱭᱩᱜ ᱪᱟᱹᱦᱤ᱾ ᱢᱟ ᱮᱱᱠᱷᱟᱱ ᱟᱯᱮ ᱪᱮᱫ ᱯᱮ ᱢᱮᱱ ᱞᱮᱜᱼᱟ ᱱᱚᱣᱟ ᱟᱨᱥᱤ ᱟᱞᱟ ᱭᱩᱴᱩᱵᱽ ᱪᱮᱱᱮᱞ ᱨᱮ? ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱯᱮ ᱛᱮᱦᱮᱧᱟᱜ ᱵᱟᱥᱠᱮ ᱫᱟᱸᱥᱟᱭ ᱢᱮᱞᱟ ᱨᱮ ᱡᱟᱦᱟᱸ ᱫᱚ ᱱᱚᱰᱮ ᱢᱤᱫᱴᱮᱡ ᱜᱚᱢᱠᱮ ᱢᱮᱱᱟᱭᱟ ᱟᱨ ᱯᱚᱭᱥᱟ ᱥᱟᱵ ᱟᱠᱟᱫᱼᱟ ᱟᱨ ᱚᱠᱚᱭ ᱦᱟᱸᱜ ᱛᱤᱱᱟᱹᱜ ᱨᱟᱹᱥᱠᱟᱹ ᱛᱮ ᱚᱠᱚᱭ ᱠᱚ ᱟᱠᱟᱭᱟ, ᱱᱚᱣᱟ ᱠᱚ ᱤᱫᱤ ᱠᱟᱛᱮ ᱨᱚᱯᱚᱲ ᱢᱤᱫ ᱪᱮᱫ, ᱢᱟᱱᱮ ᱱᱚᱣᱟ ᱯᱚᱭᱥᱟ ᱫᱚ ᱚᱠᱚᱭ ᱞᱟᱹᱜᱤᱫ ᱥᱟᱡᱟᱣ ᱠᱟᱱᱟ, ᱚᱠᱚᱭ ᱠᱚ ᱛᱤᱱᱟᱹᱜ ᱨᱟᱹᱥᱠᱟᱹ ᱠᱚ ᱧᱮᱞᱮᱫ ᱠᱟᱱᱟ, ᱚᱱᱟ ᱠᱚ ᱡᱟᱦᱟᱸᱭ ᱮᱱᱮᱡ ᱥᱮᱨᱮᱧ ᱨᱮ ᱢᱚᱡᱽ ᱵᱷᱤᱲᱟᱹᱣ ᱫᱟᱲᱮᱭᱟᱜᱼᱟᱭ, ᱩᱱᱤ ᱥᱮᱨᱮᱧ ᱮᱠᱴᱤᱵᱷᱤᱴᱤ ᱠᱚ ᱛᱟᱭᱟ ᱨᱟᱹᱥᱠᱟᱹ, ᱛᱚ ᱩᱱᱤ ᱜᱮ ᱟᱨ ᱚᱱᱟ ᱠᱚ ᱯᱚᱭᱥᱟ ᱮᱢ ᱠᱟᱱᱟ, ᱟᱭᱟᱜ ᱢᱤᱫᱴᱮᱱ ᱩᱛᱥᱟᱦᱚ ᱵᱟᱲᱦᱟᱣ ᱞᱟᱹᱜᱤᱫ, ᱡᱮ ᱵᱷᱤᱲ ᱨᱮ ᱯᱚᱭᱥᱟ ᱤᱧᱟᱹᱜ ᱵᱟᱹᱱᱩᱜ ᱯᱚᱭᱥᱟ ᱮᱱᱮᱡ ᱥᱮᱨᱮᱧ ᱫᱤᱱ, ᱛᱚ ᱢᱤᱫᱴᱮᱱ ᱯᱟᱵᱽᱞᱤᱥᱤᱴᱤ ᱠᱟᱛᱮ ᱚᱱᱟ ᱠᱚ ᱧᱮᱞ ᱠᱟᱛᱮ ᱚᱱᱟ ᱩᱛᱥᱟᱦᱚ ᱚᱸᱰᱮ ᱯᱚᱭᱥᱟ ᱮᱢ ᱠᱟᱛᱮ ᱚᱱᱟ ᱞᱟᱹᱜᱤᱫ᱾ ᱴᱷᱤᱠ ᱜᱮᱭᱟ᱾ ᱟᱨ ᱱᱚᱜᱼᱚᱭ ᱱᱤᱝᱠᱟᱹ ᱟᱨ ᱟᱵᱚᱣᱟᱜ ᱮᱱᱮᱡ ᱥᱮᱨᱮᱧ ᱦᱚᱲ ᱛᱟᱞᱟᱨᱮ ᱦᱩᱭ ᱫᱚ ᱦᱩᱭᱩᱜ ᱜᱮᱭᱟ᱾ ᱟᱨ ᱡᱟᱦᱟᱸ ᱵᱮᱥ ᱮ ᱮᱱᱮᱡᱼᱟ, ᱩᱱᱤ ᱜᱮ ᱦᱟᱸᱜ ᱯᱚᱭᱥᱟᱭ ᱟᱠᱟᱣᱟᱭᱟ᱾ ᱢᱟ ᱮᱱᱠᱷᱟᱱ ᱟᱯᱮ ᱪᱮᱫ ᱯᱮ ᱵᱩᱡᱷᱟᱹᱣᱮᱫᱼᱟ? ᱠᱚᱢᱮᱱᱴ ᱵᱚᱠᱥ ᱨᱮ ᱚᱞ ᱡᱚᱦᱟᱨ᱾ ᱱᱤᱛᱚᱜ ᱫᱚ ᱯᱮᱴᱨᱣᱟᱨ ᱛᱮᱱᱤ ᱪᱚᱠ ᱨᱮᱭᱟᱝ ᱫᱩᱨᱜᱟ ᱢᱚᱱᱫᱤᱨ ᱨᱮᱭᱟᱝ ᱯᱟᱱᱰᱟᱞ ᱵᱚᱱ ᱧᱮᱞᱮᱜᱼᱟ᱾ ᱟᱨ ᱱᱚᱣᱟ ᱯᱟᱱᱰᱟᱞ ᱧᱮᱞ ᱞᱟᱹᱜᱤᱫ ᱥᱮ ᱢᱮᱞᱟ ᱧᱮᱞ ᱞᱟᱹᱜᱤᱫ ᱟᱹᱰᱤ ᱜᱟᱱ ᱥᱟᱱᱛᱟᱲ ᱠᱚ ᱦᱮᱡ ᱟᱠᱟᱱᱟ᱾ ᱟᱹᱰᱤ ᱵᱷᱤᱲ ᱢᱮᱱᱟᱜᱼᱟ᱾ ᱱᱚᱣᱟ ᱴᱷᱮᱱ ᱛᱟᱲᱟᱢ ᱞᱟᱹᱜᱤᱫ ᱦᱚᱸ ᱡᱟᱭᱜᱟ ᱵᱟᱹᱱᱩᱜᱼᱟ᱾ ᱫᱚᱠᱟᱱ ᱠᱚᱦᱚᱸ ᱟᱹᱰᱤ ᱜᱟᱱ ᱢᱮᱱᱟᱜᱼᱟ ᱟᱨ ᱫᱤᱠᱩ ᱠᱚᱫᱚ ᱫᱚᱠᱟᱱ ᱟᱨ ᱥᱟᱱᱛᱟᱲ ᱠᱚᱫᱚ ᱧᱮᱞ ᱞᱟᱹᱜᱤᱫ, ᱫᱟᱬᱟᱱ ᱞᱟᱹᱜᱤᱫ ᱟᱹᱰᱤ ᱜᱟᱱ᱾ ᱛᱚᱵᱮ ᱫᱮᱞᱟ ᱵᱚ, ᱪᱮᱫ ᱞᱮᱠᱟ ᱫᱮᱵᱤ ᱫᱩᱨᱜᱟ ᱢᱩᱨᱛᱤ ᱢᱮᱱᱟᱭᱟ, ᱚᱱᱟ ᱥᱮᱫ ᱵᱚᱱ ᱥᱮᱱᱚᱜᱼᱟ᱾ ᱯᱟᱱᱰᱟᱞ ᱵᱚᱱ ᱧᱮᱞᱮᱜᱼᱟ, ᱯᱟᱱᱰᱟᱞ ᱟᱹᱰᱤ ᱡᱷᱟᱠᱟᱥ ᱠᱚ ᱵᱮᱱᱟᱣ ᱟᱠᱟᱫᱼᱟ᱾ ᱟᱹᱰᱤ ᱵᱷᱤᱲ ᱢᱮᱱᱟᱜᱼᱟ ᱟᱨ ᱛᱮᱦᱮᱧ ᱰᱨᱟᱢᱟ ᱦᱚᱸ ᱢᱮᱱᱟᱜᱼᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱢᱮᱞᱟ ᱯᱟᱛᱟ ᱪᱷᱟᱛᱟ ᱫᱟᱬᱟᱱ ᱟᱵᱚᱱ ᱟᱹᱰᱤ ᱥᱟᱸᱜᱮ ᱥᱟᱱᱛᱟᱲ, ᱟᱨ ᱟᱵᱚᱣᱟᱜ ᱡᱟᱦᱟᱸ ᱛᱤᱱᱟᱹᱜ ᱜᱮ ᱥᱚᱝᱵᱤᱫᱷᱟᱱᱤᱠ ᱨᱮᱭᱟᱜ ᱨᱟᱡᱽ ᱟᱹᱨᱤ ᱠᱚᱨᱮᱱᱟᱜ ᱡᱩᱫᱤ ᱫᱩᱨᱜᱟ ᱯᱟᱱᱰᱟᱞ ᱧᱮᱞ ᱞᱟᱹᱜᱤᱫ ᱟᱹᱰᱤ ᱜᱟᱱ ᱵᱷᱤᱲ ᱢᱮᱱᱟᱜᱼᱟ᱾ ᱟᱹᱰᱤ ᱜᱟᱱ ᱵᱷᱤᱲ ᱢᱮᱱᱟᱜᱼᱟ᱾ ᱯᱮᱴᱨᱣᱟᱨ ᱵᱟᱥᱠᱮ ᱫᱟᱸᱥᱟᱭ, 13 ᱚᱠᱴᱳᱵᱚᱨ 2024᱾ ᱱᱮᱥᱟᱜ ᱱᱟᱡᱟᱨᱟ ᱵᱤᱱ ᱧᱮᱞᱮᱜᱼᱟ, ᱟᱹᱰᱤ ᱜᱟᱱ ᱵᱷᱤᱲ ᱢᱮᱱᱟᱜᱼᱟ᱾ ᱟᱨ ᱧᱮᱞᱚᱜᱚᱜ ᱠᱟᱱᱟ 90% ᱥᱟᱱᱛᱟᱲ ᱠᱚᱣᱟᱜ ᱵᱷᱤᱲ ᱠᱟᱱᱟ᱾